ᱚᱨᱡᱩᱱ ᱪᱩᱣᱟᱹ ᱢᱟᱛᱠᱚᱢ ᱴᱚᱞᱟ ᱨᱤᱱ ᱦᱚᱲ ᱫᱚᱠᱚ ᱵᱟᱨᱚᱱ ᱠᱮᱫ ᱠᱚᱣᱟ᱾ ᱟᱨ ᱱᱚᱣᱟ ᱵᱟᱨᱚᱱ ᱨᱮᱱᱟᱝ ᱨᱟᱭ ᱫᱚᱠᱚ ᱮᱢ ᱟᱠᱟᱫᱼᱟ ᱟᱱᱚᱱᱫᱚᱯᱩᱨ ᱵᱨᱟᱧᱪ ᱟᱥᱮᱠᱟ ᱨᱤᱱ ᱠᱟᱹᱢᱤᱭᱟᱹ ᱠᱩᱢᱩᱴ ᱠᱚ ᱥᱟᱶᱛᱮ ᱫᱚᱞᱢᱟ ᱯᱤᱲ, ᱥᱟᱨᱡᱚᱢ ᱯᱤᱲ, ᱨᱮᱢᱟᱲ ᱯᱤᱲ ᱨᱤᱱ ᱠᱟᱹᱢᱤᱭᱟᱹ ᱠᱩᱢᱩᱴ ᱠᱚ ᱥᱟᱶᱛᱮ ᱫᱚᱞᱢᱟ ᱯᱤᱲ ᱨᱤᱱ 20 ᱜᱚᱴᱟᱝ ᱜᱟᱱ ᱢᱟᱹᱡᱷᱤ ᱥᱟᱶᱛᱮ ᱡᱤᱞᱟ ᱡᱚᱜᱽ ᱯᱟᱨᱜᱟᱱᱟ ᱵᱟᱵᱟ ᱛᱤᱠᱤᱱ ᱦᱚᱸ ᱥᱮᱴᱮᱨ ᱠᱤᱱ ᱛᱟᱦᱮᱸ ᱠᱟᱱᱟ᱾ ᱟᱨ ᱚᱸᱰᱮ ᱜᱮ ᱨᱟᱭ ᱠᱚ ᱮᱢ ᱠᱮᱜᱼᱟ ᱫᱚ ᱢᱟᱛᱠᱚᱢ ᱴᱚᱞᱟ ᱨᱤᱱ ᱦᱚᱲ ᱫᱚᱵᱚ ᱵᱟᱨᱚᱱ ᱠᱮᱫ ᱠᱚᱣᱟ ᱟᱨ ᱵᱟᱝᱢᱟ ᱛᱮᱦᱮᱧ ᱠᱷᱚᱱᱟᱜ ᱫᱚ ᱜᱷᱟᱴ ᱠᱚᱨᱮ ᱦᱚᱸ ᱵᱟᱝᱵᱚ ᱟᱬᱜᱚ ᱦᱚᱪᱚ ᱟᱠᱚᱣᱟ, ᱥᱟᱶᱛᱮ ᱟᱠᱚ ᱴᱚᱞᱟ ᱨᱤᱱ ᱦᱚᱲ ᱥᱟᱞᱟᱜ ᱫᱚ ᱚᱠᱚᱭ ᱦᱚᱸ ᱵᱟᱝᱵᱚ ᱵᱟᱞᱟ ᱥᱟᱠᱟᱭᱟ ᱢᱮᱱᱛᱮ ᱨᱟᱭ ᱠᱚ ᱮᱢ ᱟᱠᱟᱜᱼᱟ᱾ ᱜᱷᱚᱴᱚᱱᱟ ᱱᱚᱣᱟ ᱛᱟᱦᱮᱸ ᱠᱟᱱᱟ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱦᱚᱨᱤᱪᱚᱱᱫᱚᱱᱯᱩᱨ ᱵᱚᱱᱚᱛ ᱨᱮᱱᱟᱝ ᱚᱨᱡᱩᱱ ᱪᱩᱣᱟᱹ ᱟᱹᱛᱩ ᱨᱤᱱ ᱠᱩᱲᱤ ᱟᱨ ᱚᱱᱟ ᱵᱚᱱᱚᱛ ᱨᱮᱜᱮ ᱜᱩᱸᱰᱨᱤᱯᱩᱥᱤ ᱟᱹᱛᱩ ᱨᱤᱱ ᱠᱚᱲᱟ ᱟᱹᱠᱤᱱ ᱫᱩᱯᱩᱞᱟᱹᱲ ᱥᱟᱹᱜᱟᱹᱭ ᱠᱟᱛᱮ ᱠᱤᱱ ᱧᱟᱯᱟᱢ ᱞᱮᱱᱟ᱾ ᱵᱚᱭᱚᱥ ᱛᱟᱹᱠᱤᱱ ᱵᱟᱝ ᱦᱩᱭ ᱞᱮᱱᱟ ᱟᱨ ᱜᱩᱸᱰᱨᱤᱯᱩᱥᱤ ᱟᱹᱛᱩ ᱨᱤᱱ ᱢᱟᱹᱡᱷᱤ ᱵᱟᱵᱟ ᱫᱚᱭ ᱡᱟᱸᱜᱟ ᱫᱟᱜ ᱞᱮᱫ ᱠᱤᱱᱟ᱾ ᱤᱱᱟᱹ ᱛᱟᱭᱚᱢ ᱠᱷᱟᱱ ᱜᱮ ᱠᱩᱲᱤ ᱟᱡ ᱫᱟᱫᱟ ᱫᱚ ᱮᱯᱷᱟᱭᱟᱨ ᱮ ᱮᱢ ᱠᱮᱜᱼᱟ ᱟᱨ ᱮᱯᱷᱟᱭᱟᱨ ᱮ ᱮᱢ ᱠᱮᱫ ᱠᱷᱟᱱ ᱠᱚᱲᱟ ᱫᱚᱠᱚ ᱟᱨᱮᱥᱴ ᱠᱮᱫᱮᱭᱟ ᱟᱨ ᱱᱤᱛ ᱦᱚᱸ ᱡᱮᱞ ᱨᱮᱜᱮ ᱢᱮᱱᱟᱜ ᱟᱠᱟᱫᱮᱭᱟ᱾ ᱤᱱᱟᱹ ᱛᱟᱭᱚᱢ ᱠᱷᱟᱱ ᱜᱮ ᱜᱩᱸᱰᱨᱤᱯᱩᱥᱤ ᱨᱤᱱ ᱢᱟᱹᱡᱷᱤ ᱵᱟᱵᱟ ᱫᱚ ᱫᱚᱨᱵᱟᱨ ᱮ ᱦᱚᱦᱚ ᱠᱮᱜᱼᱟ ᱫᱚ ᱱᱩᱭ ᱡᱟᱦᱟᱸᱭ ᱢᱟᱛᱠᱚᱢ ᱴᱚᱞᱟ ᱨᱤᱱ ᱠᱩᱲᱤ ᱟᱡ ᱫᱟᱫᱟ ᱟᱡ ᱱᱤᱡᱮ ᱜᱮ ᱢᱟᱹᱡᱷᱤ ᱢᱮᱱᱟᱜ ᱟᱠᱟᱫᱮᱭᱟ ᱟᱨ ᱟᱡ ᱜᱮ ᱟᱵᱚ ᱥᱟᱶᱛᱟ ᱥᱚᱢᱟᱡᱽ ᱞᱮᱵᱮᱫ ᱞᱟᱸᱰᱚ ᱠᱟᱛᱮ ᱥᱤᱫᱷᱟᱹ ᱛᱷᱟᱱᱟ ᱨᱮ ᱮᱯᱷᱟᱭᱟᱨ ᱮ ᱮᱢ ᱟᱠᱟᱫᱼᱟ᱾ ᱟᱨ ᱚᱱᱟ ᱤᱫᱤ ᱠᱟᱛᱮ ᱫᱩᱯᱲᱩᱵ ᱦᱩᱭ ᱞᱮᱱᱟ ᱟᱰᱮ ᱴᱚᱞᱟ ᱨᱤᱱ ᱢᱟᱹᱡᱷᱤ ᱠᱚ ᱥᱟᱶᱛᱮ᱾ ᱢᱮᱱᱠᱷᱟᱱ ᱚᱱᱟ ᱫᱩᱯᱲᱩᱵ ᱨᱮᱫᱚ ᱩᱱᱤ ᱫᱚ ᱵᱟᱝ ᱠᱚ ᱦᱚᱦᱚᱣᱟᱫᱮ ᱛᱟᱦᱮᱸᱫ᱾ ᱤᱱᱟᱹ ᱠᱷᱟᱱ ᱫᱚᱥᱟᱨ ᱫᱩᱯᱲᱩᱵ ᱠᱚ ᱫᱚᱦᱚ ᱠᱮᱜᱼᱟ᱾ ᱫᱚᱥᱟᱨ ᱫᱩᱯᱲᱩᱵ ᱨᱮᱦᱚᱸ ᱩᱱᱤ ᱦᱮᱡ ᱮᱱᱟᱭ, ᱢᱮᱱᱠᱷᱟᱱ ᱟᱡ ᱫᱚᱭ ᱢᱮᱱ ᱠᱮᱜᱼᱟ, ᱱᱚᱣᱟ ᱥᱟᱶᱛᱟ ᱥᱚᱢᱟᱡᱽ ᱫᱚ ᱪᱮᱫ ᱫᱚᱱᱰᱚᱭ ᱮᱢᱟᱭᱟ ᱩᱱᱤ ᱠᱚᱲᱟ, ᱚᱱᱟᱛᱮ ᱤᱧ ᱫᱚ ᱠᱮᱥ ᱫᱚ ᱵᱟᱹᱧ ᱣᱤᱛᱰᱨᱚᱭᱟ ᱢᱮᱱᱛᱮᱭ ᱢᱮᱱ ᱦᱚᱪᱚ ᱞᱮᱜᱼᱟ᱾ ᱢᱮᱱᱠᱷᱟᱱ ᱚᱱᱟ ᱫᱚᱨᱵᱟᱨ ᱨᱮᱦᱚᱸ ᱵᱟᱝ ᱛᱚᱯᱟᱜ ᱞᱮᱱᱟ᱾ ᱤᱱᱟᱹ ᱛᱟᱭᱚᱢ ᱫᱚᱨᱵᱟᱨ ᱦᱩᱭᱱᱟ ᱯᱤᱲ ᱥᱛᱚᱨᱤᱭᱚ ᱫᱚᱨᱵᱟᱨ, ᱡᱟᱦᱟᱸ ᱨᱮᱫᱚ ᱫᱚᱞᱢᱟ ᱯᱤᱲ ᱨᱤᱱ ᱯᱟᱨᱜᱟᱱᱟ ᱠᱚ ᱥᱟᱶᱛᱮ ᱫᱚᱞᱢᱟ ᱯᱤᱲ ᱨᱤᱱ 20 ᱜᱚᱴᱟᱝ ᱢᱟᱹᱡᱷᱤ ᱥᱟᱶᱛᱮ ᱥᱟᱨᱡᱚᱢ ᱯᱤᱲ ᱨᱤᱱ ᱯᱟᱨᱜᱟᱱᱟ ᱟᱨ ᱠᱟᱹᱢᱤᱭᱟᱹ ᱠᱩᱢᱩᱴ ᱥᱟᱶᱛᱮ ᱨᱮᱢᱟᱲ ᱯᱤᱲ ᱯᱟᱨᱜᱟᱱᱟ ᱟᱨ ᱠᱟᱹᱢᱤᱭᱟᱹ ᱠᱩᱢᱩᱴ ᱥᱟᱶᱛᱮ ᱟᱨᱦᱚᱸ ᱥᱮᱴᱮᱨ ᱠᱚ ᱛᱟᱦᱮᱸ ᱠᱟᱱᱟ ᱟᱱᱚᱱᱫᱚᱯᱩᱨ ᱵᱨᱟᱧᱪ ᱟᱥᱮᱠᱟ ᱨᱤᱱ ᱠᱟᱹᱢᱤᱭᱟᱹ ᱠᱩᱢᱩᱴ ᱠᱚ᱾ ᱟᱨᱦᱚᱸ ᱡᱤᱞᱟ ᱡᱚᱜᱽ ᱯᱟᱨᱜᱟᱱᱟ ᱵᱟᱵᱟ ᱡᱚᱜᱽᱫᱤᱥ ᱵᱟᱥᱠᱮ ᱜᱚᱢᱠᱮ ᱛᱤᱠᱤᱱ ᱦᱚᱸ ᱱᱚᱣᱟ ᱫᱚᱨᱵᱟᱨ ᱨᱮᱫᱚ ᱥᱮᱴᱮᱨ ᱠᱤᱱ ᱛᱟᱦᱮᱸ ᱠᱟᱱᱟ, ᱡᱟᱦᱟᱸ ᱫᱚᱨᱵᱟᱨ ᱫᱚ ᱜᱚᱬᱤ ᱜᱷᱚᱥᱟ ᱨᱮ ᱦᱩᱭ ᱞᱮᱱᱟ᱾ ᱱᱚᱣᱟ ᱫᱚᱨᱵᱟᱨ ᱨᱮᱦᱚᱸ ᱠᱩᱲᱤ ᱟᱡ ᱫᱟᱫᱟ ᱫᱚ ᱵᱟᱭ ᱢᱚᱸᱜᱟᱣ ᱞᱮᱱᱟ, ᱤᱧ ᱫᱚ ᱠᱮᱥ ᱫᱚ ᱵᱟᱹᱧ ᱣᱤᱛᱰᱨᱚᱭᱟ, ᱟᱵᱚ ᱥᱟᱶᱛᱟ ᱥᱚᱢᱟᱡᱽ ᱞᱮᱠᱟ ᱛᱮᱫᱚ ᱵᱟᱹᱧ ᱟᱪᱟᱨ ᱵᱤᱪᱟᱹᱨᱟ ᱢᱮᱱᱛᱮᱭ ᱢᱮᱱ ᱦᱚᱪᱚ ᱞᱮᱜᱼᱟ᱾ ᱟᱨ ᱚᱱᱟ ᱠᱚ ᱤᱫᱤ ᱠᱟᱛᱮᱫ ᱜᱮ ᱩᱱᱤ ᱠᱩᱲᱤ ᱟᱡ ᱫᱟᱫᱟ ᱟᱹᱛᱩ ᱨᱤᱱ ᱦᱚᱲ ᱫᱚᱠᱚ ᱵᱟᱨᱚᱱ ᱠᱮᱫ ᱠᱚᱣᱟ ᱟᱨ ᱵᱟᱝᱢᱟ ᱮᱠᱚᱜᱷᱚᱨᱤᱭᱟ ᱞᱮᱠᱟ ᱠᱚ ᱮᱠᱚᱜᱷᱚᱨᱤᱭᱟ ᱠᱮᱫ ᱠᱚᱣᱟ, ᱡᱟᱦᱟᱸ ᱨᱮᱫᱚ ᱟᱠᱚ ᱛᱩᱯᱩᱱᱟᱹᱭ ᱜᱷᱟᱴ ᱨᱮᱦᱚᱸ ᱵᱟᱝ ᱠᱚ ᱟᱬᱜᱚ ᱫᱟᱲᱮᱭᱟᱜᱼᱟ, ᱪᱮ ᱚᱠᱚᱭ ᱥᱟᱞᱟᱜ ᱵᱟᱞᱟ ᱥᱟᱠᱟ ᱦᱚᱸ ᱵᱟᱝ ᱠᱚ ᱫᱟᱲᱮᱭᱟᱜᱼᱟ ᱢᱮᱱᱛᱮ ᱨᱟᱭ ᱠᱚ ᱮᱢ ᱟᱠᱟᱫᱼᱟ᱾ ᱟᱨᱦᱚᱸ ᱱᱚᱣᱟ ᱵᱟᱲᱟᱭ ᱧᱟᱢ ᱟᱠᱟᱱᱟ ᱫᱚ ᱢᱟᱛᱠᱚᱢ ᱴᱚᱞᱟ ᱨᱤᱱ ᱦᱚᱲ ᱫᱚ ᱚᱨᱡᱩᱱ ᱪᱩᱣᱟᱹ ᱴᱚᱞᱟ ᱨᱮᱠᱚ ᱢᱮᱥᱟ ᱞᱮᱱᱟ᱾ ᱢᱮᱱᱠᱷᱟᱱ ᱚᱨᱡᱩᱱ ᱪᱩᱣᱟᱹ ᱴᱚᱞᱟ ᱨᱤᱱ ᱢᱟᱹᱡᱷᱤ ᱵᱟᱵᱟᱣᱟᱜ ᱠᱟᱛᱷᱟ ᱵᱟᱝ ᱟᱸᱡᱚᱢ ᱠᱟᱛᱮ ᱢᱟᱛᱠᱚᱢ ᱴᱚᱞᱟ ᱨᱤᱱ ᱦᱚᱲ ᱫᱚᱠᱚ ᱵᱷᱮᱜᱟᱨ ᱟᱠᱟᱱᱟ ᱟᱨ ᱩᱱᱠᱩ ᱫᱚ ᱡᱟᱦᱮᱨ ᱜᱟᱲ ᱠᱚᱨᱮ ᱦᱚᱸ ᱵᱟᱝ ᱠᱚ ᱵᱚᱸᱜᱟᱜ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱛᱚ ᱱᱚᱰᱮ ᱠᱩᱯᱩᱞᱤ ᱱᱚᱣᱟ ᱦᱚᱸ ᱨᱟᱠᱟᱵᱼᱟ, ᱡᱩᱫᱤ ᱡᱟᱦᱟᱸᱭ ᱡᱟᱦᱮᱨ ᱜᱟᱲ ᱨᱮ ᱵᱟᱝ ᱵᱚᱸᱜᱟᱜ ᱠᱟᱱᱟ, ᱩᱱᱤ ᱫᱚ ᱚᱠᱟ ᱞᱮᱠᱟᱱ ᱥᱟᱱᱛᱟᱲ ᱦᱚᱲ ᱠᱟᱱᱟᱭ ᱢᱮᱱᱛᱮ ᱦᱚᱸ ᱠᱩᱯᱩᱞᱤ ᱱᱚᱰᱮ ᱨᱟᱠᱟᱵᱼᱟ᱾ ᱟᱨᱦᱚᱸ ᱱᱚᱰᱮ ᱴᱷᱟᱹᱣᱠᱟᱹ ᱵᱟᱲᱟᱭ ᱧᱟᱢᱚᱜ ᱠᱟᱱᱟ ᱫᱚ, ᱚᱨᱡᱩᱱ ᱪᱩᱣᱟᱹ ᱢᱟᱹᱡᱷᱤ ᱵᱟᱵᱟ ᱠᱚ ᱞᱮᱵᱮᱫ ᱞᱟᱸᱰᱚ ᱠᱮᱫᱮᱭᱟ᱾ ᱤᱱᱟᱹ ᱛᱟᱭᱚᱢ ᱟᱰᱮ ᱴᱚᱞᱟ ᱨᱤᱱ ᱢᱟᱹᱡᱷᱤ ᱵᱟᱵᱟᱣᱟᱜ ᱠᱟᱛᱷᱟ ᱦᱚᱸ ᱵᱟᱝ ᱠᱚ ᱢᱟᱱᱟᱣ ᱞᱮᱜᱼᱟ᱾ ᱥᱟᱶᱛᱮ ᱱᱤᱛ ᱯᱮᱭᱟ ᱯᱤᱲ ᱯᱟᱨᱜᱟᱱᱟ ᱥᱟᱶᱛᱮ ᱯᱮᱭᱟ ᱯᱤᱲ ᱨᱤᱱ ᱠᱟᱹᱢᱤᱭᱟᱹ ᱠᱩᱢᱩᱴ ᱥᱟᱶᱛᱮ ᱟᱱᱚᱱᱫᱚᱯᱩᱨ ᱵᱨᱟᱧᱪ ᱟᱥᱮᱠᱟᱣᱟᱜ ᱠᱟᱛᱷᱟ ᱦᱚᱸ ᱵᱟᱝ ᱠᱚ ᱢᱟᱱᱟᱣ ᱞᱮᱜᱼᱟ ᱟᱨ ᱵᱟᱝᱢᱟ ᱠᱚ ᱞᱮᱵᱮᱫ ᱞᱟᱸᱰᱚ ᱠᱮᱜᱼᱟ᱾ ᱱᱚᱣᱟ ᱦᱚᱸ ᱴᱷᱟᱹᱣᱠᱟᱹ ᱱᱚᱰᱮ ᱢᱟᱛᱠᱚᱢ ᱴᱚᱞᱟ ᱨᱤᱱ ᱦᱚᱲ ᱫᱚ ᱚᱠᱚᱭᱟᱜ ᱠᱟᱛᱷᱟ ᱦᱚᱸ ᱵᱟᱝ ᱠᱚ ᱢᱟᱱᱟᱣᱮᱜᱼᱟ ᱢᱮᱱ ᱠᱟᱛᱮ᱾ ᱢᱮᱱᱠᱷᱟᱱ ᱱᱚᱰᱮ ᱱᱚᱣᱟ ᱧᱮᱞ ᱨᱮᱱᱟᱜ ᱛᱟᱦᱮᱸᱭᱮᱱᱟ ᱫᱚ, ᱢᱟᱛᱠᱚᱢ ᱴᱚᱞᱟ ᱨᱤᱱ ᱦᱚᱲ ᱫᱚ ᱚᱠᱟ ᱜᱷᱟᱴ ᱨᱮᱠᱚ ᱟᱬᱜᱚᱜᱼᱟ ᱟᱨ ᱚᱠᱚᱭ ᱥᱟᱞᱟᱜ ᱠᱚ ᱵᱟᱞᱟᱥ ᱟᱠᱟᱜᱼᱟ ᱢᱮᱱᱛᱮ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾